ᱛᱮᱦᱮᱧ ᱱᱚᱣᱟ ᱫᱤᱥᱚᱢ ᱵᱟᱹᱭᱥᱤ ᱨᱮ ᱡᱟᱨᱣᱟ ᱟᱠᱟᱱ ᱡᱚᱛᱚ ᱢᱟᱱᱚᱛᱟᱱ ᱠᱚ, ᱢᱟᱹᱡᱷᱤ ᱢᱟᱯᱟᱧᱡᱤ ᱠᱚ, ᱛᱮᱦᱮᱧ ᱡᱮ ᱱᱚᱰᱮ ᱨᱤᱱ ᱢᱟᱹᱡᱷᱤ ᱵᱟᱵᱟ ᱥᱟᱶᱛᱮ ᱢᱩᱞᱩᱠ ᱯᱟᱨᱜᱟᱱᱟ ᱡᱮ ᱥᱟᱵᱷᱟ ᱪᱟᱞᱟᱣ ᱞᱟᱹᱜᱤᱫ ᱤᱧᱟᱹᱜ ᱧᱩᱛᱩᱢ ᱠᱚ ᱧᱩᱢ ᱠᱮᱫᱟ, ᱟᱫᱚ ᱚᱱᱟ ᱤᱭᱟᱹᱛᱮ ᱟᱹᱰᱤ ᱟᱹᱰᱤ ᱥᱟᱨᱦᱟᱣ ᱠᱤᱱᱟ ᱱᱩᱠᱤᱱ ᱡᱮ ᱛᱮᱦᱮᱧᱟᱜ ᱥᱟᱵᱷᱟ ᱨᱮ ᱥᱟᱵᱷᱟ ᱪᱟᱞᱟᱣ ᱞᱟᱹᱜᱤᱫ ᱤᱧ ᱚᱠᱛᱚᱧ ᱧᱟᱢ ᱮᱫᱟ᱾ ᱟᱫᱚ ᱤᱧ ᱡᱟᱦᱟᱸ ᱛᱤᱱᱟᱹᱜ ᱜᱮ ᱥᱟᱵᱷᱟ ᱪᱟᱞᱟᱣ ᱨᱮᱭᱟᱜ ᱤᱧ ᱠᱩᱨᱩᱢᱩᱴᱩᱭᱟ ᱟᱨ ᱠᱳᱥᱤᱥᱟᱹᱧ ᱛᱮᱦᱮᱧᱟᱜ ᱥᱟᱵᱷᱟ ᱨᱮ ᱡᱚᱛᱚ ᱦᱚᱲ ᱢᱤᱫ ᱵᱟᱨ ᱠᱟᱛᱷᱟ ᱨᱚᱲ ᱨᱮᱭᱟᱜ ᱫᱟᱣ ᱤᱧ ᱮᱢᱟ ᱯᱮᱭᱟ᱾ ᱢᱮᱱᱠᱷᱟᱱ ᱡᱟᱦᱟᱸᱭ ᱜᱮ ᱨᱚᱲ ᱨᱮᱭᱟᱜ ᱡᱚ ᱥᱟᱱᱟ ᱛᱟᱦᱮᱱᱟ, ᱛᱚ ᱟᱯᱮ ᱠᱟᱹᱴᱤᱡ ᱤᱱᱯᱷᱚᱨᱢᱮᱥᱚᱱ ᱥᱮ ᱟᱯᱮᱭᱟᱜ ᱧᱩᱛᱩᱢ ᱟᱯᱮ ᱯᱮ ᱞᱟᱹᱭᱟ, ᱛᱟᱠᱤ ᱟᱯᱮ ᱦᱚᱸ ᱢᱤᱫ ᱵᱟᱨ ᱠᱟᱛᱷᱟ ᱨᱚᱲ ᱨᱮᱭᱟᱜ ᱫᱟᱣ ᱤᱧ ᱮᱢ ᱫᱟᱲᱮᱭᱟᱯᱮᱭᱟ᱾ ᱟᱫᱚ ᱚᱱᱟ ᱤᱭᱟᱹᱛᱮ ᱱᱚᱰᱮ, ᱟᱫᱚ ᱚᱱᱟ ᱤᱭᱟᱹᱛᱮ ᱛᱮᱦᱮᱧᱟᱜ ᱡᱟᱦᱟᱸ ᱵᱟᱵᱚᱛ ᱠᱟᱱᱟ, ᱚᱱᱟ ᱠᱟᱹᱴᱤᱡ ᱟᱯᱮᱧ ᱞᱟᱹᱭ ᱞᱟᱦᱟ ᱟᱯᱮᱭᱟ᱾ ᱟᱨ ᱟᱵᱚ ᱵᱚᱱ ᱵᱟᱰᱟᱭ ᱢᱟ ᱡᱮ ᱟᱵᱚ ᱚᱱᱟ ᱞᱟᱹᱜᱤᱫ ᱪᱮᱫ ᱠᱚᱵᱚᱱ ᱢᱮᱱ ᱫᱟᱲᱮᱭᱟᱜᱼᱟ᱾ ᱛᱮᱦᱮᱧ ᱵᱚᱱ ᱵᱟᱰᱟᱭ ᱜᱮᱭᱟ ᱡᱮ ᱛᱮᱦᱮᱧ ᱪᱮᱫᱟᱜ ᱵᱚᱱ ᱦᱮᱡ ᱟᱠᱟᱱᱟ᱾ ᱰᱷᱮᱨ ᱦᱚᱲ ᱵᱚᱱ ᱵᱟᱰᱟᱭᱟ, ᱟᱨ ᱯᱟᱥᱮᱡ ᱠᱤᱪᱷᱩ ᱦᱚᱲ ᱜᱮ ᱵᱟᱵᱚᱱ ᱵᱟᱰᱟᱭᱟ᱾ ᱟᱫᱚ ᱯᱷᱤᱨ ᱵᱷᱤ ᱥᱟᱵᱷᱟ ᱪᱟᱞᱟᱣ ᱞᱮᱠᱟᱛᱮ ᱟᱯᱮ ᱯᱮ ᱵᱟᱪᱷᱟᱣ ᱠᱤᱫᱤᱧ ᱞᱮᱠᱟᱛᱮ ᱥᱟᱵᱷᱟ ᱪᱟᱞᱟᱣ ᱨᱮᱭᱟᱜ ᱡᱟᱦᱟᱸ ᱥᱤᱥᱴᱮᱢ ᱠᱟᱱᱟ, ᱟᱫᱚ ᱟᱯᱮ ᱠᱚ ᱞᱟᱹᱜᱤᱫ ᱜᱮ ᱟᱨ ᱟᱯᱮ ᱥᱟᱱᱟᱢ ᱦᱚᱲ ᱡᱮᱢᱚᱱ ᱱᱚᱰᱮ ᱨᱚᱲ ᱨᱮᱭᱟᱜ ᱫᱟᱣ ᱤᱧ ᱮᱢ ᱦᱚᱪᱚ ᱟᱯᱮ᱾ ᱟᱨ ᱟᱹᱰᱤ ᱠᱚᱢ ᱥᱚᱢᱚᱭ ᱨᱮ ᱟᱵᱚ 4 ᱵᱟᱡᱮ ᱛᱮ ᱟᱵᱚ ᱱᱚᱰᱮ ᱢᱩᱪᱟᱹᱫ ᱦᱩᱭᱩᱜ ᱛᱟᱵᱚᱱᱟ᱾ ᱟᱫᱚ ᱚᱱᱟ ᱤᱭᱟᱹᱛᱮ ᱛᱮᱦᱮᱧᱟᱜ ᱵᱤᱥᱮᱥ ᱡᱟᱦᱟᱸ ᱫᱤᱥᱚᱢ ᱵᱟᱹᱭᱥᱤ ᱠᱟᱱᱟ, ᱵᱟᱲᱟᱭ ᱜᱮᱭᱟᱵᱚᱱ ᱞᱟᱦᱟ ᱡᱟᱦᱟᱸ 20 ᱛᱟᱹᱨᱤᱠᱷ, 20/8/2025 ᱵᱩᱫᱷᱵᱟᱨ ᱦᱤᱞᱳᱜ ᱟᱵᱚ ᱥᱩᱭᱟᱹᱨᱤ ᱟᱛᱳ ᱨᱮᱱ ᱦᱟᱹᱴᱤᱧ ᱜᱚᱜᱚ ᱦᱚᱲ ᱥᱟᱶᱛᱮ ᱡᱟᱦᱟᱸᱴᱟᱜ ᱫᱚ ᱯᱷᱟᱛᱮᱯᱩᱨ ᱛᱷᱟᱱᱟ ᱨᱮᱱ ASI ᱡᱟᱦᱟᱸ ᱫᱚ ᱵᱤᱨᱚᱧᱪᱤ ᱯᱨᱚᱥᱟᱫᱽ ᱵᱷᱚᱠᱛᱟ, ᱡᱟᱦᱟᱸ ᱫᱚ ᱩᱱᱤᱭᱟᱜ ᱚᱲᱟᱜ ᱪᱟᱞᱟᱣ ᱠᱟᱛᱮ ᱩᱱᱤ ᱥᱟᱛᱮ ᱡᱟᱦᱟᱸᱭ ᱱᱟᱦᱟᱪᱟᱨ ᱞᱮᱫᱟ, ᱟᱨ ᱚᱱᱟ ᱵᱟᱵᱚᱫ ᱛᱮᱜᱮ ᱛᱮᱦᱮᱧ ᱫᱚ ᱱᱚᱰᱮ ᱵᱚᱱ ᱫᱤᱥᱚᱢ ᱵᱟᱹᱭᱥᱤ ᱠᱟᱫᱟ᱾ ᱟᱫᱚ ᱱᱚᱣᱟ ᱨᱮᱭᱟᱜ ᱜᱮ ᱟᱵᱚ ᱟᱵᱚᱣᱟᱜ ᱠᱟᱛᱷᱟ ᱛᱮᱦᱮᱧ ᱵᱚᱱ ᱦᱩᱫᱤᱥ ᱢᱟ, ᱨᱚᱲ ᱢᱟ, ᱡᱮ ᱟᱵᱚ ᱥᱟᱶᱛᱮ ᱱᱚᱝᱠᱟ ᱛᱮᱦᱮᱧ ᱡᱟᱦᱟᱸᱭ ᱢᱮᱱᱠᱚ ᱯᱩᱞᱤᱥ ᱛᱷᱟᱱᱟ ᱴᱷᱮᱡ ᱜᱮ ᱡᱟᱦᱟᱱᱟᱜ ᱪᱤᱠᱟᱹᱜ ᱠᱷᱟᱡ ᱩᱱᱤ ᱴᱷᱮᱡ ᱵᱚᱱ ᱪᱟᱞᱟᱜᱼᱟ᱾ ᱢᱮᱱᱠᱷᱟᱱ ᱛᱮᱦᱮᱧ ᱜᱮ ᱡᱩᱫᱤ ᱩᱱᱤ ᱱᱤᱭᱮ ᱛᱮᱜᱮ ᱟᱵᱚᱣᱟᱜ ᱥᱚᱢᱟᱡᱽ ᱨᱮ ᱱᱟᱦᱟᱪᱟᱨ ᱦᱩᱭᱩᱜᱼᱟ, ᱛᱚ ᱚᱠᱚᱭ ᱴᱷᱮᱱ ᱮᱢ ᱪᱟᱞᱟᱜᱼᱟ? ᱟᱫᱚ ᱚᱱᱟ ᱤᱭᱟᱹᱛᱮ ᱱᱚᱣᱟ ᱵᱤᱥᱮᱥ ᱠᱟᱭᱛᱮ ᱱᱚᱣᱟ ᱵᱟᱵᱚᱫ ᱛᱮ ᱠᱟᱛᱷᱟ ᱯᱮ ᱫᱚᱦᱚᱭᱟ, ᱛᱟᱠᱤ ᱟᱵᱚᱣᱟᱜ ᱥᱚᱢᱟᱡᱽ ᱨᱮ ᱟᱵᱚ ᱪᱮᱫ ᱞᱮᱠᱟ ᱛᱮᱵᱚᱱ ᱵᱟᱧᱪᱟᱜᱼᱟ ᱛᱚᱵᱮ᱾ ᱟᱫᱚ ᱚᱱᱟ ᱤᱭᱟᱹᱛᱮ ᱟᱹᱰᱤ ᱟᱹᱰᱤ ᱥᱟᱨᱦᱟᱣ, ᱱᱚᱣᱟ ᱵᱟᱵᱚᱫ ᱛᱮ ᱟᱯᱮᱭᱟᱜ ᱠᱟᱛᱷᱟ ᱯᱮ ᱫᱚᱦᱚᱭᱟ᱾ ᱤᱧ ᱟᱥᱚᱜᱼᱟ ᱠᱚᱢ ᱥᱚᱢᱚᱭ ᱨᱮ ᱟᱯᱮ ᱡᱟᱹᱥᱛᱤ ᱫᱟᱢ ᱠᱟᱛᱷᱟ ᱯᱮ ᱫᱚᱦᱚᱭᱟ᱾ ᱛᱮᱦᱮᱧᱟᱜ ᱱᱚᱣᱟ ᱵᱟᱹᱭᱥᱤ ᱨᱮ ᱟᱭᱢᱟ ᱦᱚᱲ ᱢᱳᱵᱟᱭᱤᱞ ᱵᱚᱱ ᱪᱟᱞᱟᱣ ᱮᱫᱟ, ᱤᱭᱩᱴᱩᱵᱟᱨ ᱠᱚ ᱪᱟᱞᱟᱣ ᱦᱤᱡᱩᱜ ᱠᱟᱱᱟ, ᱟᱵᱚᱣᱟᱜ ᱫᱤᱥᱚᱢ ᱫᱤᱥᱚᱢ ᱨᱮ ᱟᱵᱚᱣᱟᱜ ᱠᱟᱛᱷᱟ ᱪᱟᱞᱟᱜᱼᱟ᱾ ᱚᱱᱟᱛᱮ ᱟᱯᱮᱭᱟᱜ ᱩᱯᱨᱩᱢ, ᱟᱯᱮᱭᱟᱜ ᱠᱟᱛᱷᱟ ᱫᱤᱥᱚᱢ ᱫᱷᱟᱹᱨᱤᱡ ᱪᱟᱞᱟᱜ ᱛᱟᱵᱚᱱ᱾ ᱟᱫᱚ ᱱᱤᱭᱟᱹ ᱤᱭᱟᱹᱛᱮ ᱤᱧ ᱠᱳᱥᱤᱥᱟ ᱡᱮ ᱡᱚᱛᱚ ᱦᱚᱲ ᱟᱯᱮ ᱠᱟᱛᱷᱟ ᱫᱚᱦᱚ ᱨᱮᱭᱟᱜ ᱫᱟᱣ ᱤᱧ ᱮᱢᱟ ᱯᱮᱭᱟ᱾ ᱟᱫᱚ ᱚᱱᱟᱛᱮ ᱱᱚᱰᱮ ᱟᱵᱚᱨᱮᱱ ᱯᱨᱚᱢᱩᱠᱷ ᱢᱟᱱᱚᱛᱟᱱ ᱢᱮᱱᱟᱭᱟ᱾ ᱟᱫᱚ ᱠᱟᱹᱴᱤᱡ ᱤᱧ ᱢᱮᱱ ᱠᱮᱭᱟ, ᱠᱤᱪᱷᱩ ᱠᱤᱪᱷᱩ ᱢᱟᱹᱡᱷᱤ ᱛᱤᱱᱟᱹᱜ ᱵᱚᱱ ᱥᱮᱴᱮᱨ ᱟᱠᱟᱱᱟ, ᱛᱤᱱᱟᱹᱜ ᱟᱛᱳ ᱨᱮᱱ ᱢᱟᱹᱡᱷᱤ ᱵᱚᱱ ᱥᱮᱴᱮᱨ ᱟᱠᱟᱱᱟ, ᱠᱟᱹᱴᱤᱡ ᱛᱤ ᱵᱚᱱ ᱛᱩᱞ ᱞᱮᱠᱷᱟᱱ ᱟᱹᱰᱤ ᱵᱮᱥ ᱦᱩᱭ ᱠᱚᱜᱼᱟ᱾ ᱱᱚᱣᱟ ᱟᱰᱮ ᱯᱟᱥᱮ ᱢᱟᱹᱡᱷᱤ ᱵᱟᱵᱟ, ᱟᱛᱳ ᱨᱮᱱ ᱢᱟᱹᱡᱷᱤ ᱵᱟᱵᱟ ᱯᱮᱭᱟ ᱜᱮᱠᱚ ᱛᱩᱞ ᱟᱠᱟᱫᱟ᱾ ᱯᱮᱭᱟ ᱜᱮ, ᱯᱩᱱᱭᱟ, ᱢᱚᱬᱮ ᱜᱚᱴᱮᱡ, ᱪᱷᱚᱴᱤ, ᱥᱟᱛᱴᱤ, ᱟᱴᱴᱤ, ᱪᱚᱞᱚ, ᱟᱹᱰᱤ ᱩᱛᱟᱹᱨ, ᱟᱹᱰᱤ ᱥᱟᱨᱦᱟᱣ᱾ ᱟᱫᱚ ᱟᱯᱮ ᱢᱟᱹᱡᱷᱤ ᱵᱟᱵᱟ ᱠᱟᱱᱟ ᱯᱮ, ᱟᱛᱳ ᱨᱮᱱ ᱢᱟᱹᱞᱤᱠ ᱠᱟᱱᱟ ᱯᱮ, ᱟᱫᱚ ᱚᱱᱟᱛᱮ ᱟᱯᱮ ᱴᱷᱮᱱ ᱠᱷᱚᱱ ᱜᱮᱵᱚᱱ ᱟᱸᱡᱚᱢ ᱞᱟᱦᱟᱭᱟ᱾ ᱟᱨ ᱤᱱᱟᱹ ᱛᱟᱭᱚᱢ ᱦᱟᱸᱜ ᱞᱮᱠᱷᱟ ᱛᱟᱞᱟ ᱛᱤᱱᱟᱹᱜ ᱢᱮᱱᱟᱜ ᱠᱚ ᱜᱟᱹᱠᱷᱩᱲᱟᱱ ᱠᱚ, ᱩᱱᱠᱩ ᱦᱚᱸᱵᱚᱱ ᱵᱮᱱᱟᱣ ᱠᱚᱣᱟ᱾ ᱟᱫᱚ ᱪᱷᱚ ᱥᱟᱛᱴᱤ ᱢᱟᱯᱮ ᱛᱩᱞ ᱠᱮᱫ ᱜᱮ, ᱢᱮᱱᱠᱷᱟᱱ ᱧᱩᱛᱩᱢ ᱫᱚ ᱦᱟᱸᱜ ᱵᱟᱹᱧ ᱵᱟᱰᱟᱭᱟ᱾ ᱟᱫᱚ ᱚᱱᱟᱛᱮ ᱢᱤᱢᱤᱫ ᱜᱚᱴᱮᱡ ᱟᱯᱮ ᱚᱠᱚᱭ ᱠᱚᱧ ᱮᱢ ᱞᱟᱦᱟ ᱟᱯᱮᱭᱟ᱾ ᱟᱫᱚ ᱚᱱᱟ ᱤᱭᱟᱹᱛᱮ ᱱᱚᱰᱮ ᱥᱩᱨ ᱨᱮᱭᱟᱜ ᱫᱚ ᱡᱮᱭᱥᱮ ᱢᱚᱦᱮᱥᱯᱩᱨ ᱢᱟᱹᱡᱷᱤ ᱵᱟᱵᱟ ᱨᱮᱱ ᱧᱩᱛᱩᱢᱤᱧ ᱵᱟᱲᱟᱭ ᱛᱟᱭᱟ᱾ ᱟᱫᱚ ᱩᱱᱤᱜᱤᱧ ᱫᱮᱞᱟ ᱞᱟᱦᱟᱭᱮᱭᱟ᱾ ᱢᱚᱦᱮᱥᱯᱩᱨ ᱢᱟᱹᱡᱷᱤ ᱵᱟᱵᱟ, ᱟᱢ ᱱᱚᱣᱟ ᱵᱟᱵᱚᱫ ᱛᱮ ᱟᱢᱟᱜ ᱠᱷᱟᱴᱚ ᱛᱮ ᱠᱟᱛᱷᱟᱢ ᱫᱚᱦᱚᱭᱮᱫ ᱠᱟᱱᱟ᱾ ᱱᱩᱭ ᱢᱚᱦᱮᱥᱯᱩᱨ ᱢᱟᱹᱡᱷᱤ ᱵᱟᱵᱟ, ᱫᱮᱞᱟ ᱦᱤᱡᱩᱜ ᱛᱟᱵᱚᱱ ᱢᱮ ᱱᱚᱰᱮ ᱟᱨ ᱟᱢᱟᱜ ᱠᱟᱛᱷᱟ ᱟᱢ ᱫᱚᱦᱚᱭ ᱛᱟᱵᱚᱱ ᱢᱮ᱾ ᱥᱟᱱᱟᱢ ᱠᱷᱚᱱ ᱢᱟᱲᱟᱝ ᱨᱮ ᱱᱚᱣᱟ ᱥᱚᱵᱷᱟᱭ ᱪᱟᱞᱟᱣ ᱵᱮᱱᱟᱣᱮᱫ ᱠᱟᱱ ᱥᱩᱱᱤᱞ ᱵᱟᱹᱵᱩ ᱟᱨ ᱢᱟᱱᱚᱛᱟᱱ ᱱᱚᱣᱟ ᱯᱨᱚᱠᱷᱚᱸᱰ ᱨᱮᱱ ᱢᱟᱱᱚᱛᱟᱱ ᱚᱨᱵᱤᱱᱫ ᱠᱩᱢᱟᱨ ᱦᱮᱢᱵᱨᱚᱢ ᱯᱨᱚᱢᱩᱠᱷ ᱟᱨ ᱥᱩᱨ ᱥᱟᱺᱜᱤᱧ ᱠᱷᱚᱱ ᱥᱚᱦᱚᱨ ᱥᱮᱴᱮᱨ ᱟᱠᱟᱱ ᱯᱟᱨᱜᱟᱱᱟ, ᱜᱚᱰᱮᱛ, ᱱᱟᱭᱠᱮ, ᱡᱚᱜᱽ ᱢᱟᱹᱡᱷᱤ, ᱛᱤᱱᱟᱹᱜ ᱞᱮᱠᱷᱟ ᱛᱟᱞᱟ ᱦᱚᱲ ᱦᱮᱱᱟᱜ ᱵᱚᱱᱟ, ᱤᱧ ᱥᱮᱫ ᱠᱷᱚᱱ ᱟᱹᱰᱤ ᱜᱩᱱᱢᱟᱱ ᱰᱚᱵᱚᱜ ᱡᱚᱦᱟᱨ ᱤᱧ ᱮᱢ ᱪᱟᱞ ᱟᱯᱮ ᱠᱟᱱᱟ᱾ ᱛᱚᱵᱮ ᱟᱹᱰᱤ ᱫᱩᱠ ᱨᱮᱭᱟᱜ ᱠᱟᱛᱷᱟ ᱡᱮ ᱛᱮᱦᱮᱧ ᱟᱵᱚ ᱢᱤᱫ ᱥᱮᱫ ᱛᱮᱫᱚ ᱵᱚ ᱢᱮᱱᱫᱟ ᱟᱵᱚᱣᱟᱜ ᱫᱤᱥᱚᱢ ᱟᱨ ᱟᱵᱚᱣᱟᱜ ᱨᱟᱡᱽ, ᱢᱮᱱᱠᱷᱟᱱ ᱢᱤᱫ ᱥᱮᱫ ᱠᱷᱚᱱ ᱜᱚᱡ ᱦᱚᱸᱠᱚ ᱜᱚᱡ ᱮᱫ ᱵᱚᱱᱟ ᱟᱨ ᱱᱟᱦᱟᱪᱟᱨ ᱦᱚᱸᱠᱚ ᱱᱟᱦᱟᱪᱟᱨᱮᱫ ᱵᱚᱱᱟ᱾ ᱢᱳᱵᱟᱭᱤᱞ ᱨᱮᱵᱚ ᱧᱮᱞᱮᱫ ᱠᱟᱱ ᱜᱮᱭᱟ, ᱞᱟᱞᱢᱟᱹᱴᱤᱭᱟᱹ ᱨᱮ ᱢᱤᱫᱴᱮᱱ ᱫᱤᱞᱜᱟᱹᱨᱤᱭᱟᱹ, ᱩᱱᱤ ᱠᱚ ᱮᱱᱠᱟᱣᱩᱱᱴᱟᱨ ᱠᱮᱫᱮᱭᱟ᱾ ᱮᱱᱠᱟᱣᱩᱱᱴᱟᱨ ᱫᱚ ᱵᱟᱝ ᱛᱟᱦᱮᱸ ᱠᱟᱱᱟ, ᱩᱱᱤ ᱫᱚ ᱜᱚᱡ ᱠᱮᱫᱮ ᱠᱚ ᱟᱨ ᱮᱱᱠᱟᱣᱩᱱᱴᱟᱨ ᱠᱚ ᱧᱩᱛᱩᱢ ᱟᱫᱟ᱾ ᱥᱩᱨᱡᱟ ᱦᱟᱸᱥᱫᱟ ᱧᱩᱛᱩᱢᱟᱱᱤᱡ ᱢᱤᱫᱴᱮᱱ ᱫᱤᱞᱜᱟᱹᱨᱤᱭᱟᱹ ᱛᱟᱦᱮᱸ ᱠᱟᱱᱟ᱾ ᱟᱫᱚ ᱟᱵᱚᱣᱟᱜ ᱥᱚᱢᱟᱡᱽ ᱨᱮ ᱱᱚᱜᱼᱚᱭ ᱱᱚᱝᱠᱟ ᱜᱟᱸᱰᱟᱨ ᱠᱚ ᱵᱚᱞᱚ ᱟᱠᱟᱱᱟ ᱟᱨ ᱵᱟᱹᱭ ᱵᱟᱹᱭ ᱛᱮ ᱦᱩᱛᱤ ᱞᱮᱠᱟ ᱠᱚ ᱡᱚᱢ ᱥᱚᱠᱨᱚᱭᱮᱫ ᱵᱚᱱᱟ ᱦᱟᱱᱛᱮ ᱱᱟᱛᱮ ᱠᱷᱚᱡ᱾ ᱟᱨ ᱟᱫᱚ ᱟᱵᱚ ᱛᱮᱦᱮᱧ ᱱᱚᱣᱟ ᱞᱟᱹᱜᱤᱫ ᱜᱮᱵᱚ ᱡᱟᱣᱨᱟ ᱟᱠᱟᱱᱟ, ᱟᱵᱚᱣᱟᱜ ᱥᱚᱢᱟᱡᱽ ᱵᱟᱹᱭ ᱵᱟᱹᱭ ᱛᱮ ᱵᱟᱵᱚ ᱫᱤᱲᱦᱟᱹ ᱞᱮᱠᱷᱟᱱ ᱱᱩᱠᱩ ᱥᱟᱞᱟᱜ ᱵᱟᱵᱚ ᱫᱟᱲᱮᱭᱟᱜᱼᱟ᱾ ᱚᱱᱟ ᱤᱭᱟᱹ ᱛᱮᱜᱮ ᱟᱞᱮ ᱱᱚᱰᱮ ᱞᱮ ᱦᱚᱦᱚ ᱟᱠᱟᱫᱼᱟ ᱱᱚᱣᱟ ᱫᱩᱯᱲᱩᱵ᱾ ᱟᱨ ᱡᱮᱢᱚᱱ ᱱᱚᱣᱟ ᱢᱟᱹᱡᱷᱤ ᱠᱚᱣᱟᱜ ᱦᱚᱸ ᱫᱟᱭᱤᱛᱛᱚ ᱦᱮᱱᱟᱜᱼᱟ ᱡᱮ ᱟᱯᱱᱟᱨ ᱟᱯᱱᱟᱨ ᱟᱛᱳ ᱨᱮ ᱢᱟᱱᱮ ᱥᱚᱥᱟᱥᱚᱱ ᱵᱮᱵᱚᱥᱛᱷᱟ ᱵᱚ ᱞᱟᱹᱜᱩᱭ ᱟᱨ ᱠᱮᱴᱮᱡ ᱛᱮᱵᱚ ᱛᱟᱦᱮᱱ, ᱟᱨ ᱡᱮᱢᱚᱱ ᱚᱱᱟ ᱟᱛᱳ ᱦᱚᱸ ᱢᱚᱡᱽ ᱛᱮᱵᱚ ᱠᱮᱴᱮᱡ, ᱛᱚᱵᱮ ᱜᱮ ᱟᱵᱚ ᱵᱚ ᱴᱟᱨᱦᱟᱜᱼᱟ, ᱟᱨ ᱵᱟᱝᱠᱷᱟᱡ ᱫᱚ ᱱᱚᱜᱼᱚᱭ ᱱᱚᱝᱠᱟ ᱜᱮ ᱟᱵᱚ ᱪᱮᱛᱟᱱ ᱨᱮ ᱱᱟᱦᱟᱪᱟᱨ ᱦᱩᱭᱩᱜᱼᱟ, ᱡᱟᱭᱜᱟ ᱡᱚᱢᱤ ᱥᱟᱱᱟᱢ ᱠᱚ ᱨᱮᱡ ᱪᱟᱵᱟ ᱵᱚᱱᱟ᱾ ᱟᱨ ᱞᱟᱥᱴ ᱨᱮ ᱥᱮᱥ ᱨᱮ ᱵᱟᱝᱜᱟᱞ ᱥᱮ ᱚᱠᱟ ᱥᱮᱫ ᱪᱚ ᱟᱨᱦᱚᱸ ᱠᱚ ᱞᱟᱜᱟ ᱨᱩᱣᱟᱹᱲ ᱠᱟᱵᱚᱱᱟ, ᱡᱩᱫᱤ ᱟᱵᱚ ᱵᱟᱵᱚ ᱠᱮᱴᱮᱡ ᱞᱮᱱᱠᱷᱟᱱ᱾ ᱟᱫᱚ ᱟᱹᱰᱤ ᱡᱟᱹᱥᱛᱤ ᱫᱚ ᱤᱧ ᱫᱚ ᱵᱟᱹᱧ ᱨᱚᱲ ᱛᱟᱵᱚᱱᱟ, ᱪᱮᱫᱟᱜ ᱡᱮ ᱟᱭᱢᱟ ᱵᱚᱠᱛᱚᱵᱚ ᱦᱮᱱᱟᱜ ᱠᱚᱣᱟ᱾ ᱟᱫᱚ ᱱᱤᱭᱟᱹ ᱠᱚ ᱢᱮᱱ ᱠᱟᱛᱮ ᱜᱮ ᱤᱧ ᱫᱚᱧ ᱢᱩᱪᱟᱹᱫ ᱮᱫᱟ᱾ ᱢᱟ ᱟᱯᱮ ᱥᱟᱱᱟᱢ ᱠᱚ᱾ ᱚᱱᱟᱛᱮ ᱢᱤᱫᱴᱮᱡ ᱦᱚᱸ ᱟᱵᱚ ᱠᱚᱢ ᱥᱮ ᱠᱚᱢ ᱚᱱᱟ ᱜᱩᱰᱜᱩᱰᱟᱹᱣ ᱨᱮᱭᱟᱜ ᱵᱷᱟᱣ ᱫᱚᱵᱚᱱ ᱟᱹᱜᱩᱭ ᱢᱟ᱾ ᱟᱫᱚ ᱟᱹᱰᱤ ᱟᱹᱰᱤ ᱥᱟᱨᱦᱟᱣ᱾ ᱤᱱᱟᱹ ᱠᱟᱛᱮ ᱵᱮᱞᱟᱭ ᱠᱟᱱᱟ ᱟᱵᱚᱨᱮᱱ ᱢᱟᱱᱚᱛᱟᱱ ᱴᱤᱴᱩ ᱞᱮᱠᱟ ᱫᱚ ᱦᱟᱸᱜ, ᱟᱫᱚ ᱩᱱᱤ ᱦᱚᱸ ᱚᱠᱟᱨᱮᱱ ᱠᱟᱱᱟᱭ, ᱟᱭᱟᱜ ᱩᱯᱨᱩᱢᱮ ᱞᱟᱹᱭᱟ᱾ ᱟᱨ ᱩᱯᱨᱩᱢ ᱠᱮ ᱥᱟᱶᱛᱮ ᱴᱷᱤᱠᱟᱹ